ᱤᱭᱟ, ᱱᱩᱭ ᱥᱟᱸᱜᱟᱛ ᱠᱩᱲᱤ ᱫᱚᱭ ᱮᱲᱮ ᱠᱤᱫᱤᱧᱟᱭ ᱥᱮ ᱪᱮᱫ? ᱤᱭᱟᱹ, ᱱᱚᱸᱰᱮᱧ ᱚᱸᱵᱟᱜ ᱤᱠᱲᱩᱢ ᱵᱟᱲᱟᱜ ᱠᱟᱱᱟ ᱟᱠᱚᱣᱟᱜ ᱵᱟᱲᱜᱮ ᱞᱟᱛᱟᱨ ᱨᱮ, ᱢᱮᱱᱠᱷᱟᱱ ᱥᱟᱸᱜᱟᱛ ᱠᱩᱲᱤᱭᱟᱜ ᱫᱮᱠᱷᱟ ᱜᱮ ᱵᱟᱹᱱᱩᱜᱼᱟ᱾ ᱤᱭᱟᱹ, ᱦᱤᱡᱩᱜᱼᱟᱭ ᱥᱮ ᱵᱟᱝᱟ? ᱯᱩᱨᱟᱹᱭ ᱞᱚᱥ ᱩᱛᱟᱹᱨᱤᱧᱟᱭ ᱦᱟᱸᱜ ᱵᱟᱠᱷᱟᱡ᱾ ᱪᱮᱫ ᱤᱧ ᱪᱤᱠᱟᱹᱭᱟ? ᱟᱨ ᱢᱤᱫ ᱜᱷᱟᱹᱲᱤᱡ ᱛᱟᱺᱜᱤᱭᱮᱭᱟᱹᱧ, ᱡᱩᱫᱤ ᱵᱟᱭ ᱦᱤᱡᱩᱜᱼᱟᱭ, ᱨᱩᱣᱟᱹᱲ ᱡᱚᱝᱟᱜ ᱟᱹᱧ, ᱟᱨ ᱵᱟᱝᱠᱷᱟᱱ ᱫᱚ ᱱᱚᱜᱼᱚᱭ ᱱᱚᱸᱰᱮ ᱜᱮ ᱦᱟᱸᱜ ᱠᱚ ᱚᱫᱷᱟᱣ ᱛᱩᱸᱵᱩᱫ ᱜᱚᱫ ᱠᱟᱹᱧᱟ, ᱡᱟᱦᱟᱸᱭ ᱡᱩᱫᱤ ᱠᱚ ᱧᱮᱞᱤᱧᱟ᱾ ᱦᱟᱯᱮ, ᱱᱚᱣᱟ ᱱᱮᱜᱼᱮ ᱱᱚᱸᱰᱮ ᱜᱮ ᱠᱟᱹᱴᱤᱡ ᱤᱧ ᱥᱚᱜᱮ ᱧᱚᱜ ᱞᱮᱱ ᱜᱮ᱾ ᱭᱟ ᱢᱟ, ᱟᱨᱦᱚᱸ ᱨᱟᱴ ᱯᱟᱴ ᱟᱸᱡᱚᱢ ᱠᱚᱛᱮ ᱚᱠᱚᱭ ᱠᱚᱠᱚ ᱦᱤᱡᱩᱜᱼᱟ, ᱵᱟᱠᱷᱟᱡ ᱠᱚ ᱞᱟᱹᱭᱟ, "ᱚᱱᱟ ᱵᱟᱲᱜᱮ ᱞᱟᱛᱟᱨ ᱨᱮᱫᱚ ᱚᱠᱚᱭ ᱨᱟᱴ ᱯᱟᱴᱮᱜᱼᱟ?" ᱵᱟᱹᱧ ᱥᱟᱰᱮ ᱦᱚᱪᱚᱭᱟ ᱦᱟᱯᱮ᱾ No, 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 no. ᱭᱟ, ᱚᱠᱚᱭ ᱠᱚ ᱨᱟᱴ ᱯᱟᱴᱮᱜᱼᱟ? ᱯᱟᱞᱮᱭᱟ ᱦᱤᱡᱩᱜ ᱠᱟᱱᱟ ᱠᱚ ᱤᱧ ᱫᱟᱫᱟᱞ᱾ ᱦᱟᱯᱮᱧ ᱩᱴᱷᱟᱹᱣ ᱞᱮᱱ ᱜᱮ, ᱵᱟᱠᱷᱟᱡ ᱥᱟᱵ ᱧᱟᱢᱤᱧᱟ ᱠᱚ ᱡᱩᱫᱤ ᱦᱟᱸᱜ ᱠᱚ ᱩᱫᱷᱟᱹᱧᱟ᱾ ᱮ ᱥᱟᱸᱜᱟᱛ, ᱮ ᱥᱟᱸᱜᱟᱛ, ᱟᱸᱡᱚᱢ ᱢᱮ, ᱟᱸᱡᱚᱢ ᱢᱮ, ᱟᱸᱡᱚᱢ ᱢᱮ ᱥᱮ᱾ ᱮᱭᱟ, ᱥᱟᱸᱜᱟᱛ ᱜᱮ ᱵᱟ᱾ ᱤᱧ ᱞᱟᱹᱭ ᱪᱮᱫ ᱪᱚᱝ, ᱚᱠᱚᱭ ᱪᱚᱝ ᱠᱚ ᱨᱟᱴ ᱯᱟᱴᱮᱜᱼᱟ, ᱤᱧ ᱦᱟᱸᱜ ᱠᱚ ᱚᱫᱷᱟᱭᱤᱧᱟ᱾ ᱚᱱᱟ ᱠᱷᱟᱹᱛᱤᱨ ᱤᱧ ᱫᱚ ᱵᱚᱛᱚᱨ ᱛᱤᱧ ᱫᱟᱹᱲ ᱡᱚᱝᱟᱜ ᱠᱟᱱᱟ᱾ ᱟᱫᱚ ᱟᱢ ᱜᱮ ᱛᱤᱱ ᱨᱮᱪᱚᱝ ᱦᱮᱡ ᱠᱟᱛᱮ ᱮᱢ ᱵᱟᱲᱜᱮ ᱞᱟᱛᱟᱨ ᱨᱮᱫᱚᱢ ᱨᱟᱴ ᱯᱟᱴᱮᱜᱼᱟ, ᱤᱧ ᱫᱚ ᱢᱟᱹᱞᱩᱢ ᱜᱮ ᱵᱟᱹᱱᱩᱜᱼᱟ᱾ ᱟᱫᱚ ᱥᱟᱸᱜᱟᱛ, ᱟᱫᱚ ᱵᱟᱢ ᱞᱟᱹᱭᱮᱜᱼᱟ ᱡᱩᱫᱤᱢ ᱥᱮᱴᱮᱨ ᱟᱠᱟᱱᱟ? ᱮ ᱥᱟᱸᱜᱟᱛ, ᱚᱠᱟᱛᱮ ᱚᱱᱛᱮ ᱫᱚ? ᱦᱮᱸ? ᱚᱱᱛᱮ ᱫᱚ ᱚᱠᱟᱛᱮ? ᱮ ᱥᱟᱸᱜᱟᱛ, ᱠᱟᱹᱴᱤᱡ ᱚᱱᱛᱮ ᱵᱷᱤᱛᱤᱨ ᱧᱚᱜ ᱤᱧ ᱞᱟᱹᱭᱮᱜᱼᱟ᱾ ᱵᱷᱤᱛᱤᱨ ᱧᱚᱜ? ᱦᱳᱭ᱾ ᱵᱟᱝᱟ, ᱱᱚᱣᱟ ᱵᱟᱲᱜᱮ ᱨᱮᱜᱮ᱾ ᱱᱚᱣᱟ ᱵᱟᱲᱜᱮ ᱨᱮᱜᱮ? ᱦᱳᱭ᱾ ᱱᱚᱸᱰᱮ ᱫᱚ ᱨᱟᱴ ᱯᱟᱴ ᱥᱟᱰᱮ ᱠᱷᱟᱱ ᱟᱨᱦᱚᱸ ᱚᱠᱚᱭ ᱠᱚᱠᱚ ᱦᱤᱡᱩᱜᱼᱟ᱾ ᱚᱱᱠᱟ ᱫᱚ ᱵᱟᱞᱟᱝ ᱥᱟᱰᱮ ᱦᱚᱪᱚᱭᱟ ᱥᱮ᱾ ᱵᱟᱞᱟᱝ ᱥᱟᱰᱮ ᱦᱚᱪᱚᱭᱟ? ᱵᱟᱝᱟ᱾ ᱛᱚᱵᱮ ᱫᱚ ᱜᱟᱱᱚᱜ ᱜᱮᱭᱟ᱾ ᱦᱳᱭ᱾ ᱮᱢᱟᱴᱮᱨᱮᱜᱼᱟ? ᱱᱚᱣᱟ ᱫᱚ ᱪᱮᱫ? ᱦᱳᱭ᱾ ᱮ ᱥᱟᱸᱜᱟᱛ, ᱵᱟᱢ ᱵᱟᱲᱟᱭᱟ? ᱱᱚᱸᱰᱮ ᱫᱚ ᱠᱟᱹᱴᱤᱡ ᱞᱟᱝ ᱫᱩᱲᱩᱵ ᱧᱚᱜᱚᱜᱼᱟ᱾ ᱫᱩᱲᱩᱵ ᱠᱟᱛᱮ ᱫᱚ ᱵᱟᱝᱟ, ᱛᱤᱸᱜᱩ ᱠᱟᱛᱮ ᱜᱮᱞᱟᱝ ᱜᱟᱞᱢᱟᱨᱟᱣᱟ᱾ ᱛᱤᱸᱜᱩ ᱠᱟᱛᱮ? ᱦᱳᱭ᱾ ᱟᱞᱮ ᱵᱟᱲᱜᱮᱢ ᱦᱮᱡ ᱟᱠᱟᱱᱟ, ᱟᱨᱦᱚᱸ ᱵᱚᱛᱚᱨ ᱫᱚ ᱵᱟᱝ ᱠᱟᱛᱮ ᱟᱨᱦᱚᱸ ᱫᱩᱲᱩᱵ ᱠᱟᱛᱮ ᱜᱟᱞᱢᱟᱨᱟᱣ ᱥᱟᱱᱟᱭᱮ ᱠᱟᱱᱟ᱾ ᱞᱚᱜᱚᱱ ᱞᱚᱜᱚᱱ ᱪᱮᱫ ᱞᱟᱹᱭ ᱨᱮᱱᱟᱜ ᱢᱮᱱᱟᱜ ᱛᱟᱢᱟ ᱞᱟᱹᱭ ᱢᱮ, ᱵᱟᱠᱷᱟᱱ ᱫᱚ ᱪᱟᱞᱟᱜ ᱢᱮ᱾ ᱫᱩᱲᱩᱵ ᱠᱟᱛᱮ ᱫᱚ ᱟᱯᱮ ᱵᱟᱲᱜᱮ ᱨᱮᱫᱚ ᱵᱟᱝ ᱜᱟᱱᱚᱜᱼᱟ? ᱵᱟᱝᱟ, ᱡᱟᱦᱟᱸᱭ ᱠᱚᱠᱚ ᱦᱮᱡ ᱧᱟᱢ ᱞᱟᱝᱟ᱾ ᱚ ᱦᱚ, ᱡᱟᱦᱟᱸᱭ ᱠᱚᱠᱚ ᱦᱤᱡᱩᱜᱼᱟ ᱵᱟᱝ? ᱟᱫᱚ ᱞᱟᱹᱭ ᱢᱮᱥᱮ ᱞᱚᱜᱚᱱ ᱞᱚᱜᱚᱱ ᱪᱮᱫ ᱞᱟᱹᱭ ᱠᱟᱛᱷᱟ ᱢᱮᱱᱟᱜ ᱛᱟᱢᱟ? ᱦᱳᱭ ᱛᱚᱵᱮ ᱦᱟᱯᱮᱧ ᱥᱟᱢᱴᱟᱣ ᱞᱮᱜᱮ᱾ ᱫᱩᱲᱩᱵ ᱠᱟᱛᱮ ᱫᱚ ᱵᱟᱝ ᱜᱟᱱᱚᱜᱼᱟ? ᱵᱟᱝᱟ᱾ ᱚ ᱦᱚ᱾ ᱞᱟᱹᱭ ᱢᱮ᱾ ᱦᱳᱭ, ᱤᱧ ᱞᱟᱹᱭᱮᱜᱼᱟ᱾ ᱟᱫᱚ ᱫᱩᱲᱩᱵ ᱠᱟᱛᱮ ᱦᱩᱱᱟᱹᱝ ᱠᱟᱹᱴᱤᱡ ᱞᱟᱝ ᱨᱚᱯᱚᱲ ᱠᱚᱜᱼᱟ ᱛᱤᱱ ᱪᱚᱨᱚᱠ᱾ ᱟᱢ ᱫᱚ ᱠᱷᱟᱹᱞᱤᱢ ᱛᱤᱸᱜᱩ ᱦᱚᱪᱚᱧ ᱠᱟᱱᱟ ᱢᱟᱥᱮ᱾ ᱛᱤᱸᱜᱩ ᱠᱟᱛᱮ ᱜᱮᱞᱟᱝ ᱜᱟᱞᱢᱟᱨᱟᱣᱟ, ᱫᱩᱲᱩᱵ ᱠᱟᱛᱮ ᱠᱚᱫᱚ ᱵᱟᱞᱟᱝ ᱜᱟᱞᱢᱟᱨᱟᱣᱟ᱾ ᱡᱟᱦᱟᱸᱭ ᱠᱚᱠᱚ ᱦᱮᱡ ᱧᱟᱢ ᱞᱟᱝᱟ ᱡᱩᱫᱤ ᱱᱚᱰᱮᱢ ᱚᱫᱟ ᱦᱚᱪᱚ ᱞᱟᱝᱟ ᱦᱟᱸᱜ᱾ ᱡᱟᱦᱟᱸᱭ ᱫᱚ ᱚᱠᱚᱭ ᱦᱤᱡᱩᱜᱼᱟᱭ? ᱱᱚᱰᱮ ᱫᱚ ᱪᱤᱞᱤ ᱦᱚᱸ ᱵᱟᱠᱚ ᱦᱤᱡᱩᱜᱼᱟ᱾ ᱵᱟᱠᱚ ᱦᱤᱡᱩᱜᱼᱟ? ᱟᱢᱮᱢ ᱵᱟᱲᱟᱭᱟ? ᱟᱞᱮ ᱵᱟᱲᱜᱮ ᱠᱟᱱᱟ ᱱᱚᱣᱟ ᱫᱚ, ᱜᱚᱴᱟ ᱦᱚᱲ ᱠᱚ ᱦᱤᱡᱩᱜᱼᱟ᱾ ᱜᱚᱴᱟ ᱦᱚᱲ? ᱦᱚᱸ᱾ ᱟᱯᱮ ᱵᱟᱲᱜᱮ ᱫᱚ ᱪᱮᱫ ᱱᱚᱣᱟ ᱞᱚᱵᱷᱚᱨ ᱥᱯᱚᱴ ᱠᱟᱱᱟ ᱥᱮ ᱪᱮᱫ? ᱞᱚᱵᱷᱚᱨ ᱥᱯᱚᱴ ᱠᱚᱫᱚ ᱪᱮᱫ ᱦᱚᱸ ᱵᱟᱝᱟ᱾ ᱞᱚᱵᱷᱚᱨ ᱠᱚ ᱦᱤᱡᱩᱜ ᱛᱮ ᱱᱚᱰᱮ ᱠᱚ ᱫᱩᱞᱟᱹᱲᱟ? ᱵᱟᱝᱟ, ᱟᱞᱮ ᱚᱲᱟᱜ ᱦᱚᱲ ᱠᱚ ᱦᱤᱡᱩᱜ ᱛᱮ ᱱᱚᱣᱟ ᱠᱚᱨᱮ ᱠᱚ ᱫᱟᱬᱟ ᱵᱟᱲᱟᱭᱟ᱾ ᱫᱟᱬᱟ ᱵᱟᱲᱟᱭ ᱜᱮᱭᱟ ᱠᱚ᱾ ᱵᱟᱲᱜᱮ ᱠᱚᱠᱚ ᱧᱮᱞ ᱵᱟᱲᱟᱜ ᱜᱮᱭᱟ᱾ ᱚ ᱦᱚᱸ᱾ ᱟᱨ ᱡᱩᱫᱤ ᱠᱚ ᱟᱸᱡᱚᱢ ᱞᱟᱝᱟ ᱨᱟᱴ ᱯᱟᱴ ᱠᱚ ᱞᱟᱹᱭᱟ ᱠᱚ, ᱟᱞᱮ ᱵᱟᱲᱜᱮ ᱨᱮᱫᱚ ᱚᱠᱚᱭ ᱨᱟᱴ ᱯᱟᱴ ᱮᱫᱟᱭ? ᱦᱟᱱᱟ ᱦᱟᱯᱟ ᱠᱚ ᱟᱹᱜᱩ ᱠᱟᱛᱮ ᱠᱚ ᱦᱤᱡᱩᱜᱼᱟ, ᱚᱫᱷᱟ ᱞᱟᱝᱟ ᱠᱚ ᱵᱟ? ᱵᱮᱥ ᱴᱷᱤᱠ ᱠᱚ ᱚᱫᱷᱟ ᱞᱟᱝᱟ, ᱵᱟᱲᱟᱭᱟᱢ ᱥᱮ? ᱦᱮᱸ, ᱦᱮᱸ, ᱵᱩᱡᱷᱟᱹᱣ ᱫᱟᱲᱮᱭᱟᱜ ᱠᱟᱱᱟ᱾ ᱮ ᱥᱟᱸᱜᱟᱛ, ᱪᱤᱠᱟᱹ ᱠᱮᱫ ᱢᱤᱭᱟᱹᱧ ᱢᱟᱥᱮ? ᱪᱤᱠᱟᱹ ᱠᱤᱫᱤᱧᱟᱢ? ᱪᱤᱠᱟᱹ ᱠᱮᱫ ᱢᱤᱭᱟᱹᱧ ᱢᱟᱥᱮ? ᱮ ᱥᱟᱸᱜᱟᱛ, ᱟᱞᱚᱢ ᱚᱱᱠᱟᱭᱟ ᱥᱮ, ᱤᱧ ᱫᱚ ᱞᱟᱡᱟᱣ ᱜᱤᱧ ᱵᱩᱡᱷᱟᱹᱣ ᱫᱚ᱾ ᱪᱮᱫ ᱠᱚᱢ ᱪᱤᱠᱟᱹᱭ ᱞᱟᱜᱟᱫ? ᱪᱮᱫ ᱦᱚᱸ ᱵᱟᱝᱟ, ᱱᱚᱰᱮᱧ ᱛᱚᱞᱮᱫ ᱞᱟᱝᱟ, ᱵᱩᱡᱷᱟᱹᱣ᱾ ᱛᱚᱞᱮᱫ ᱞᱟᱝᱟ᱾ ᱟᱨ ᱱᱚᱣᱟ ᱫᱚ ᱫᱩᱞᱟᱹᱲ ᱨᱮᱱᱟᱜ ᱥᱤᱥᱴᱮᱢ, ᱵᱩᱡᱷᱟᱹᱣ᱾ ᱱᱚᱣᱟ ᱫᱚ ᱪᱮᱫ ᱮᱢ ᱪᱤᱠᱟᱹᱭᱮᱫᱼᱟ? ᱟᱨ ᱛᱚᱞᱮᱫ ᱞᱟᱝᱟ, ᱮᱲᱮ ᱫᱩᱞᱟᱹᱲ᱾ ᱱᱤᱛ ᱫᱚ ᱢᱟᱱᱮ ᱢᱤᱫᱴᱟᱝ ᱤᱭᱟᱹ ᱨᱮᱞᱟᱝ ᱛᱚᱞ ᱟᱠᱟᱱᱟ᱾ ᱵᱟᱝᱟ, ᱱᱚᱣᱟ ᱠᱚᱫᱚ ᱚᱪᱚᱜ ᱠᱟᱜ ᱢᱮ᱾ ᱡᱮ ᱵᱟᱠᱚ ᱞᱟᱹᱭᱟ, ᱡᱚᱲᱟ ᱯᱚᱛᱟᱢ ᱵᱟᱠᱚ ᱞᱟᱹᱭᱟ? ᱵᱩᱡᱷᱟᱹᱣ ᱥᱮ? ᱡᱚᱲ ᱯᱚᱛᱟᱢ᱾ ᱡᱚᱲ ᱯᱚᱛᱟᱢ ᱡᱟᱦᱟᱸ ᱞᱮᱠᱟ, ᱚᱱᱠᱟ ᱜᱮ᱾ ᱱᱚᱣᱟ ᱟᱞᱟᱝ ᱫᱚ ᱦᱟᱸᱜ ᱞᱟᱝ ᱱᱤᱛ ᱫᱚᱞᱟᱝ ᱡᱚᱲ ᱟᱠᱟᱱᱟ, ᱵᱩᱡᱷᱟᱹᱣ ᱥᱮ? ᱟᱞᱟᱝ ᱫᱚᱞᱟᱝ ᱡᱚᱲ ᱟᱠᱟᱱᱟ᱾ ᱟᱫᱚ ᱱᱚᱰᱮ ᱫᱚᱧ ᱛᱚᱞ ᱠᱮᱫ ᱞᱟᱝᱟ, ᱵᱩᱡᱷᱟᱹᱣ? ᱛᱚ ᱛᱚᱞ ᱠᱮᱫ ᱞᱟᱝᱟ, ᱱᱤᱛ ᱫᱚ ᱚᱠᱟ ᱥᱮᱫ ᱦᱚᱸ ᱵᱟᱞᱟᱝ ᱥᱮᱱ ᱫᱟᱲᱮᱭᱟᱜᱼᱟ᱾ ᱟᱫᱚ ᱥᱟᱸᱜᱟᱛ, ᱱᱤᱛ ᱫᱚ ᱟᱢ ᱦᱚᱸ ᱫᱟᱹᱲ ᱥᱟᱱᱟᱢ ᱠᱷᱟᱱ ᱵᱟᱢ ᱫᱟᱹᱲ ᱫᱟᱲᱮᱭᱟᱜᱼᱟ, ᱪᱮᱫᱟᱜ ᱥᱮᱢ ᱛᱚᱞ ᱦᱩᱭ ᱟᱠᱟᱱᱟ, ᱵᱩᱡᱷᱟᱹᱣ? ᱱᱤᱛ ᱫᱚ ᱟᱢ ᱱᱚᱝᱠᱟᱜ ᱢᱮ ᱦᱟᱸᱜ, ᱱᱚᱝᱠᱟᱜ ᱢᱮ᱾ ᱮ ᱥᱟᱸᱜᱟᱛ, ᱮ ᱥᱟᱸᱜᱟᱛ, ᱤᱧ ᱦᱟᱛᱚᱢᱮ ᱦᱤᱡᱩᱜ ᱠᱟᱱ ᱫᱚ᱾ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱫᱟᱹᱲᱮᱫ ᱫᱚᱞᱟᱝ ᱵᱚᱛᱚᱨ ᱛᱮ᱾ ᱫᱟᱹᱲᱮᱫ ᱟᱞᱟᱝ᱾ ᱱᱚᱣᱟ ᱠᱚ? ᱦᱮᱸ? ᱟᱢ ᱱᱤᱭᱟᱹ ᱛᱮᱜᱮᱢ ᱚᱫᱷᱟᱣ ᱦᱚᱪᱚ ᱠᱮᱞᱟᱝᱟ ᱥᱮ ᱚᱸᱰᱮ? ᱚᱫᱷᱟᱣ ᱠᱮᱞᱟᱝᱟ᱾ ᱟᱫᱚ? ᱦᱟᱯᱮ ᱠᱟᱹᱴᱤᱡ ᱥᱟᱦᱮᱫ ᱦᱚᱪᱚᱧ ᱢᱮ᱾ ᱱᱚᱣᱟ ᱠᱚ ᱜᱚᱜ ᱠᱟᱜ ᱛᱟᱢ᱾ ᱥᱟᱦᱮᱫ ᱦᱚᱪᱚᱧ ᱢᱮ᱾ ᱵᱟᱯᱨᱮ᱾ ᱳ, ᱵᱟᱯᱨᱮ, ᱵᱚᱛᱚᱨ ᱛᱮ ᱦᱟᱯᱮ ᱠᱷᱩᱜ ᱥᱟᱱᱟᱧ ᱠᱟᱱᱟ᱾ ᱥᱟᱸᱜᱟᱛ, ᱵᱚᱛᱚᱨ ᱛᱮ ᱵᱟᱠᱚ ᱪᱚᱢᱠᱟᱜᱼᱟ᱾ ᱠᱷᱩᱜᱤᱜᱼᱟ᱾ ᱦᱳᱭ, ᱥᱟᱹᱨᱤ ᱠᱟᱛᱷᱟ ᱜᱮ, ᱵᱚᱛᱚᱨ ᱛᱮᱢᱟ ᱠᱚ ᱪᱚᱢᱠᱟᱜᱼᱟ, ᱟᱫᱚ ᱤᱧ ᱢᱟ ᱠᱷᱩᱜ ᱥᱟᱱᱟ ᱠᱤᱫᱤᱧᱟ᱾ ᱦᱮᱸ, ᱡᱟᱦᱟᱸ ᱟᱠᱟᱱ ᱜᱮ᱾ ᱱᱤᱭᱟᱹ ᱛᱮᱜᱮᱢ ᱚᱫᱷᱟᱣ ᱦᱚᱪᱚ ᱠᱟᱞᱟᱝ ᱫᱚ ᱢᱟᱥᱮ᱾ ᱥᱟᱸᱜᱟᱛ, ᱟᱫᱚ ᱫᱮ ᱫᱩᱥᱨᱟᱹ ᱞᱟᱝ ᱜᱟᱹᱴ ᱧᱚᱜᱚᱜᱼᱟ ᱱᱚᱣᱟ ᱛᱮ᱾ ᱫᱩᱥᱨᱟᱹ ᱞᱟᱝ ᱜᱟᱹᱴᱩᱜᱼᱟ? ᱫᱩᱥᱨᱟᱹ ᱠᱚᱫᱚ ᱵᱟᱝ, ᱚᱱᱟ ᱠᱚ ᱜᱚᱜ ᱠᱟᱜ ᱛᱟᱢ ᱟᱨ ᱪᱟᱞᱟᱜ ᱢᱮ ᱞᱚᱜᱚᱱ ᱞᱚᱜᱚᱱ᱾ ᱪᱟᱞᱟᱜ ᱟᱹᱧ? ᱦᱳᱭ᱾ ᱮ ᱥᱟᱸᱜᱟᱛ, ᱟᱹᱰᱤ ᱜᱟᱱ ᱩᱭᱦᱟᱹᱨ ᱠᱟᱛᱮᱫ, ᱟᱹᱰᱤ ᱜᱟᱱ ᱢᱚᱱᱮ ᱠᱟᱛᱮ ᱤᱧ ᱦᱮᱡ ᱞᱮᱱᱟ, ᱢᱤᱫᱴᱟᱝ ᱜᱟᱱ ᱪᱚᱜ ᱤᱧ ᱤᱫᱤ ᱛᱚᱨᱟ ᱠᱮᱭᱟ᱾ ᱪᱚᱜ ᱮᱢ ᱤᱫᱤ ᱛᱚᱨᱟᱭᱟ? ᱦᱳᱭ᱾ ᱪᱚᱜ ᱫᱚ ᱚᱠᱟ ᱞᱮᱠᱟᱢ ᱤᱫᱤᱭᱟ? ᱟᱸᱡᱽᱞᱮ ᱠᱟᱛᱮᱫ, ᱵᱟᱝᱟ, ᱟᱸᱡᱽᱞᱮ ᱠᱟᱛᱮᱫ ᱫᱚ ᱵᱟᱝᱟ, ᱱᱚᱰᱮ ᱪᱚᱜ ᱟᱛᱮᱫ᱾ ᱟᱢ ᱫᱚ ᱵᱟᱢ ᱵᱩᱡᱷᱟᱹᱜ ᱠᱟᱱᱟ ᱪᱮᱫ ᱦᱚᱸ᱾ ᱵᱟᱢ ᱪᱚᱜ ᱦᱚᱪᱚᱭᱟ? ᱵᱟᱝᱟ᱾ ᱢᱤᱫᱴᱟᱝ ᱜᱟᱱ? ᱢᱤᱫᱴᱟᱝ ᱜᱟᱱ ᱵᱟᱝᱟ, ᱦᱚᱲ ᱠᱚᱠᱚ ᱨᱚᱲᱮᱫᱼᱟ, ᱚᱱᱛᱮ ᱨᱮ ᱵᱟᱢ ᱟᱸᱡᱚᱢᱮᱫᱼᱟ ᱥᱮ ᱪᱮᱫ? ᱦᱮᱸ, ᱦᱮᱸ᱾ ᱟᱫᱚ ᱚᱫᱷᱟᱣ ᱦᱚᱪᱚ ᱞᱟᱝᱟᱢ ᱟᱢ ᱫᱚ, ᱪᱟᱞᱟᱜ ᱢᱮ᱾ ᱟᱫᱚᱧ ᱩᱴᱷᱟᱹᱜᱼᱟ᱾ ᱪᱟᱞᱟᱜ ᱢᱮ ᱫᱩ᱾ ᱦᱮᱸ? ᱦᱳᱭ᱾ ᱟᱢ ᱦᱚᱸ ᱟᱫᱚᱢ ᱩᱴᱷᱟᱹᱜᱼᱟ? ᱟᱫᱚ ᱵᱟᱹᱧ ᱩᱴᱷᱟᱹᱜᱼᱟ, ᱱᱚᱰᱮᱧ ᱛᱤᱸᱜᱩ ᱠᱚᱜᱼᱟ ᱥᱮ ᱪᱮᱫ? ᱱᱚᱝᱠᱟ, ᱱᱚᱝᱠᱟ ᱫᱟᱯᱟᱞ ᱟᱛᱮᱧ ᱪᱟᱞᱟᱜᱼᱟ᱾ ᱦᱚᱸ, ᱚᱱᱠᱟ ᱠᱟᱛᱮ ᱜᱮ ᱪᱟᱞᱟᱜ ᱢᱮ᱾ ᱦᱮᱸ? ᱚᱠᱟ ᱞᱮᱠᱟᱢ ᱦᱮᱡ ᱞᱮᱱᱟ, ᱚᱱᱠᱟ ᱠᱟᱛᱮ ᱜᱮ ᱪᱟᱞᱟᱜ ᱢᱮ᱾ ᱯᱩᱨᱟᱹᱧ ᱫᱟᱯᱟᱞᱚᱜ ᱠᱷᱟᱱ ᱢᱟ ᱵᱟᱹᱧ ᱧᱮᱞ ᱧᱟᱢ ᱫᱚ ᱦᱚᱨ᱾ ᱯᱩᱨᱟᱹ ᱫᱚ ᱟᱞᱚᱢ ᱫᱟᱯᱟᱞᱚᱜᱼᱟ, ᱱᱟᱥᱮ ᱱᱟᱥᱮ ᱫᱟᱯᱟᱞᱚᱜ ᱢᱮ᱾ ᱱᱤᱱᱟᱹᱜ ᱜᱮ? ᱦᱳᱭ᱾ ᱩᱴᱷᱟᱹᱜ ᱟᱹᱧ ᱟᱫᱚ᱾ ᱩᱴᱷᱟᱹᱜ ᱢᱮ᱾ ᱵᱟᱠᱷᱟᱡ ᱠᱚ ᱥᱮᱴᱮᱨᱚᱜᱼᱟ ᱦᱟᱸᱜ ᱵᱟ᱾ ᱟᱫᱚ? ᱢᱤᱫ ᱴᱷᱮᱡ ᱠᱚ ᱧᱮᱞ ᱞᱮᱱᱠᱷᱟᱱ ᱠᱟᱛᱷᱟ ᱠᱷᱟᱨᱟᱯ ᱪᱟᱵᱟᱜᱼᱟ᱾ ᱠᱟᱛᱷᱟ ᱠᱷᱟᱨᱟᱯᱚᱜᱼᱟ ᱯᱩᱨᱟᱹ, ᱟᱢ ᱜᱚᱱᱰᱚᱜᱳᱞ ᱩᱛᱟᱹᱨᱚᱜᱼᱟ᱾ ᱦᱳᱭ, ᱛᱚᱵᱮᱧ ᱥᱮᱱᱚᱜ ᱠᱟᱱᱟ᱾ ᱪᱟᱞᱟᱜ ᱢᱮ ᱫᱩ᱾ ᱟᱨ ᱠᱩᱞᱤ ᱢᱮᱠᱷᱟᱱ ᱠᱚ, ᱵᱟᱲᱜᱮ ᱞᱟᱛᱟᱨ ᱨᱮᱫᱚ ᱚᱠᱚᱭ ᱨᱟᱴ ᱯᱟᱴᱮᱫ ᱛᱟᱦᱮᱸᱫ, ᱪᱮᱫ ᱮᱢ ᱞᱟᱹᱭᱟ? ᱤᱧ ᱜᱮ᱾ ᱦᱳᱭ, ᱟᱢ ᱜᱮ᱾ ᱤᱧ ᱫᱚ ᱟᱞᱚᱢ ᱫᱳᱥᱤᱧᱟ᱾ ᱵᱟᱝᱟ᱾ ᱟᱞᱚᱢ ᱞᱟᱹᱭᱟ, ᱚᱱᱠᱟ ᱛᱮᱢᱟ ᱤᱧ ᱦᱚᱸᱠᱚ ᱚᱫᱷᱟᱧᱟ᱾ ᱦᱳᱭ ᱛᱚᱵᱮ, ᱦᱮᱸ? ᱦᱳᱭ ᱛᱚᱵᱮ᱾